ଆଜିର ଏହି ଗୌରବମୟ ଦିବସ ସ୍ୱର୍ଗତ ସୁନାରାମ ସରେନଙ୍କର ᱴᱷᱤᱠ ᱜᱮᱭᱟ ᱛᱚ᱾ 1950 ᱢᱚᱥᱤᱦᱟ ᱯᱚᱨᱮ ᱯᱚᱨᱮ ᱡᱟᱦᱟᱸ ᱜᱮ ᱛᱮᱦᱮᱧ ᱟᱹᱫᱤᱵᱟᱹᱥᱤ ᱠᱚ ᱞᱟᱹᱜᱤᱫ ᱥᱠᱩᱞ ᱵᱮᱱᱟᱣ ᱟᱠᱟᱱᱟ, ᱯᱟᱺᱰᱩᱯᱟᱱᱤ ᱥᱠᱩᱞ ᱦᱩᱭᱮᱱ, ᱨᱟᱭᱨᱚᱝᱯᱩᱨ ᱠᱚᱱᱭᱟᱥᱨᱚᱢ ᱦᱩᱭᱮᱱ, ᱡᱟᱢᱫᱟᱨᱤ ᱥᱠᱩᱞ ᱦᱩᱭᱮᱱ, ᱵᱤᱥᱚᱭ ᱨᱮ ᱥᱠᱩᱞ ᱦᱩᱭᱮᱱ, ᱩᱫᱽᱲᱟ ᱛᱚᱠᱛᱤᱯᱚᱫᱟ ᱨᱮ ᱦᱩᱭᱮᱱ, ᱟᱹᱫᱤᱵᱟᱹᱥᱤ ᱠᱚ ᱞᱟᱹᱜᱤᱫ ᱡᱟᱦᱟᱸ ᱥᱠᱩᱞ ᱵᱮᱱᱟᱣ ᱟᱠᱟᱱᱟ, ᱟᱹᱠᱤᱱᱟᱜ ᱢᱚᱞᱚᱝ ᱫᱟᱜ ᱡᱚᱨᱚ ᱠᱟᱛᱮ, ᱥᱚᱨᱠᱟᱨ ᱥᱟᱞᱟᱜ ᱞᱟᱹᱲᱦᱟᱹᱭ ᱠᱟᱛᱮ ᱚᱱᱟ ᱠᱚᱠᱤᱱ ᱵᱮᱱᱟᱣ ᱦᱚᱴᱚ ᱟᱠᱟᱫᱟ᱾ ᱟᱨ ᱟᱵᱚᱭᱤᱡ ᱥᱤᱨᱟᱹ ᱢᱚᱱᱛᱨᱤ ᱦᱚᱸᱭ ᱞᱟᱹᱭ ᱮᱫᱟ, ᱢᱳᱦᱚᱱ ᱪᱚᱨᱚᱱ ᱢᱟᱹᱡᱷᱤ, ᱡᱮ ᱳᱰᱤᱭᱟ ᱵᱷᱟᱥᱟ ᱠᱚᱨᱮ ᱥᱟᱱᱛᱟᱲᱤ ᱵᱷᱟᱥᱟ ᱨᱮ ᱥᱤᱠᱠᱷᱟ ᱯᱨᱚᱪᱚᱞᱚᱱ ᱠᱚᱨᱟᱡᱤᱵᱚ᱾ ᱦᱚᱸ ᱥᱮ ᱵᱟᱝ? ᱟᱫᱚ ᱟᱵᱚ ᱵᱟᱹᱭ ᱵᱟᱹᱭ ᱛᱮ ᱵᱚᱱ ᱦᱤᱲᱤᱧᱮᱫᱼᱟ᱾ ᱡᱟᱦᱟᱸᱭ ᱠᱚ ᱵᱟᱡᱟᱨ ᱨᱮ ᱛᱟᱦᱮᱱ ᱠᱟᱱᱟ, ᱤᱝᱞᱤᱥ ᱛᱮ ᱦᱤᱱᱫᱤ ᱛᱮᱵᱚᱱ ᱨᱚᱲ ᱠᱟᱱᱟ᱾ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱚᱞ ᱪᱮᱫᱚᱜ ᱞᱟᱹᱜᱤᱫ ᱟᱹᱵᱤᱱ, ᱥᱮᱨᱢᱟ ᱞᱤᱧ ᱦᱤᱡᱩᱜᱼᱟ, ᱠᱩᱞᱤ ᱵᱤᱱᱟ᱾ ᱚᱞ ᱪᱮᱫᱚᱜ ᱞᱟᱹᱜᱤᱫ ᱟᱹᱵᱤᱱ ᱵᱤᱱ ᱞᱟᱹᱭ ᱟᱠᱚᱣᱟ ᱡᱮ ᱡᱚᱛᱚ ᱦᱚᱲ ᱱᱚᱣᱟ ᱛᱮᱵᱚᱱ ᱪᱮᱫᱚᱜ ᱢᱟ ᱢᱮᱱᱛᱮ, ᱱᱚᱣᱟ ᱫᱚ ᱟᱵᱚᱣᱟᱜ ᱡᱟᱱᱟᱢ ᱟᱲᱟᱝ ᱠᱟᱱᱟ᱾ ᱦᱮᱸ ᱪᱮ, ᱡᱟᱦᱟᱱᱟᱜ ᱛᱮᱵᱚᱱ ᱨᱚᱲ ᱠᱟᱱᱟ ᱚᱱᱟᱛᱮ, ᱟᱨ ᱱᱚᱣᱟᱛᱮ ᱪᱮᱫᱚᱜ ᱞᱟᱹᱜᱤᱫ ᱡᱚᱛᱚ ᱦᱚᱲ ᱛᱮᱵᱚᱱ ᱠᱩᱨᱩᱢᱩᱴᱩᱭ ᱢᱟ᱾ ᱥᱟᱱᱟᱢ ᱠᱚ ᱡᱚᱦᱟᱨ ᱜᱮ, ᱟᱨ ᱱᱚᱣᱟ ᱦᱤᱱᱫᱩ ᱨᱟᱭ ᱥᱚᱨᱮᱱ ᱚᱯᱷᱤᱥ ᱨᱮ ᱥᱟᱱᱟᱢ ᱠᱚ ᱥᱟᱹᱜᱩᱱ ᱫᱟᱨᱟᱢ ᱛᱟᱵᱚᱱ᱾ ᱟᱨ ᱛᱮᱦᱮᱧ ᱫᱚ ᱱᱟᱦᱟᱜ 4 ᱛᱟᱹᱨᱤᱠᱷ ᱠᱟᱱᱟ, ᱟᱨ ᱟᱵᱚ ᱱᱟᱦᱟᱜ ᱵᱚᱱ ᱥᱮᱴᱮᱨ ᱧᱚᱜ ᱠᱟᱱᱟ ᱵᱷᱚᱸᱡᱽ ᱫᱤᱥᱚᱢ ᱨᱮᱱᱟᱜ ᱡᱟᱢᱫᱟ ᱵᱞᱚᱠ ᱨᱮ ᱢᱮᱱᱟᱜ ᱟᱠᱟᱫ ᱟᱹᱰᱤ ᱧᱩᱛᱩᱢᱟᱱ ᱟᱹᱛᱩ ᱛᱟᱵᱚᱱ, ᱡᱟᱦᱟᱸ ᱪᱮ ᱟᱹᱰᱤᱜᱟᱱ ᱜᱟᱢ ᱛᱟᱭ ᱢᱮᱱᱟᱜ ᱟᱠᱟᱫᱼᱟ, ᱢᱟᱱᱮ ᱵᱷᱚᱸᱡᱽ ᱵᱤᱨ ᱥᱩᱱᱟᱹᱨᱟᱢ ᱥᱚᱨᱮᱱ ᱛᱟᱹᱠᱤᱱᱟᱜ ᱟᱹᱛᱩ᱾ ᱟᱨ ᱱᱚᱣᱟ ᱫᱚ ᱱᱟᱦᱟᱜ ᱵᱚᱱ ᱢᱮᱛᱟᱜ ᱠᱟᱱᱟ ᱫᱟᱢᱠᱚᱢ ᱦᱮᱥᱞᱟ᱾ ᱟᱨ ᱚᱱᱟ ᱡᱟᱭᱜᱟ ᱨᱮ ᱱᱟᱦᱟᱜ ᱛᱮᱦᱮᱧ ᱟᱹᱠᱤᱱᱟᱜ ᱡᱟᱱᱟᱢ ᱢᱟᱦᱟ ᱠᱟᱱᱟ, ᱟᱨ ᱚᱱᱟ ᱡᱟᱱᱟᱢ ᱢᱟᱦᱟ ᱨᱮ ᱟᱹᱠᱤᱱᱟᱜ ᱱᱟᱣᱟ ᱛᱮ ᱢᱤᱫ ᱢᱩᱴᱷᱟᱹᱱ ᱠᱚ ᱛᱷᱟᱯᱚᱱᱮᱫ ᱛᱟᱵᱚᱱᱟ᱾ ᱟᱫᱚ ᱚᱱᱟ ᱫᱤᱱ ᱨᱮᱜᱮ ᱟᱵᱚ ᱛᱮᱦᱮᱧ ᱱᱚᱰᱮ ᱥᱮᱴᱮᱨ ᱢᱮᱱᱟᱜ ᱟᱠᱟᱫ ᱵᱚᱱᱟ, ᱟᱨ ᱟᱭᱢᱟ ᱡᱟᱭᱜᱟ ᱠᱷᱚᱱᱟᱜ ᱢᱟᱹᱱᱢᱤ ᱠᱚᱠᱚ ᱦᱤᱡᱩᱜ ᱠᱟᱱ ᱛᱟᱵᱚᱱᱟ, ᱟᱨ ᱩᱱᱠᱩ ᱠᱚ ᱛᱩᱞᱩᱡ ᱱᱟᱦᱟᱜ ᱛᱤᱱᱟᱹᱜ ᱜᱟᱫᱮᱞ ᱜᱟᱫᱮᱞ ᱟᱛᱮ ᱮᱱᱮᱡ ᱥᱮᱨᱮᱧ ᱟᱛᱮ ᱟᱹᱠᱤᱱᱟᱜ ᱢᱚᱦᱚᱨ ᱢᱩᱴᱷᱟᱹᱱ ᱠᱚ ᱛᱷᱟᱯᱚᱱᱮᱜᱼᱟ᱾ ᱟᱫᱚ ᱚᱱᱟ ᱡᱟᱭᱜᱟ ᱛᱮᱜᱮ ᱱᱟᱦᱟᱜ ᱥᱮᱴᱮᱨ ᱟᱠᱟᱱᱟ ᱵᱚᱱ, ᱟᱨ ᱱᱚᱰᱮ ᱱᱤᱛᱚᱜ ᱫᱚ ᱢᱮᱱᱟᱜ ᱵᱚᱱᱟ ᱟᱠᱚᱣᱟᱜ ᱱᱟᱦᱟᱜ ᱟᱹᱠᱤᱱᱟᱜ ᱡᱟᱦᱟᱸ ᱟᱹᱛᱩ ᱛᱟᱞᱟᱨᱮ, ᱟᱨ ᱱᱚᱜᱼᱚ ᱱᱚᱝᱠᱟ ᱱᱟᱦᱟᱜ ᱛᱟᱵᱚᱱ ᱪᱟᱸᱫᱚ ᱨᱟᱠᱟᱵ ᱪᱟᱸᱫᱚ ᱦᱟᱹᱥᱩᱨ ᱱᱟᱦᱟᱜ ᱠᱩᱞᱦᱤ ᱢᱮᱱᱟᱜ ᱟᱠᱟᱫᱼᱟ᱾ ᱟᱨ ᱱᱚᱣᱟ ᱫᱚ ᱛᱟᱹᱠᱤᱱ ᱟᱹᱠᱤᱱᱟᱜ ᱡᱟᱱᱟᱢ ᱢᱟᱦᱟ ᱱᱟᱦᱟᱜ ᱛᱮᱦᱮᱧ ᱫᱷᱟᱹᱵᱤᱡ ᱛᱮᱫᱚ ᱯᱟᱠᱷᱟ ᱯᱟᱠᱷᱤ 107 ᱵᱚᱨᱥᱚ ᱜᱟᱱ ᱦᱩᱭ ᱜᱚᱫᱚᱜ ᱠᱟᱱᱟ ᱯᱟᱞᱮᱱᱚᱜ ᱱᱟᱦᱟᱜ᱾ ᱟᱨ ᱪᱮᱠᱟᱛᱮ ᱟᱹᱠᱤᱱᱟᱜ ᱡᱚᱱᱢᱚ ᱛᱟᱦᱮᱸ ᱠᱟᱱᱟ ᱛᱟᱦᱮᱱᱚᱜ 4 ᱯᱷᱮᱵᱽᱨᱩᱣᱟᱨᱤ 1918 ᱨᱮ, ᱟᱨ ᱟᱹᱠᱤᱱᱟᱜ ᱟᱵᱚ ᱫᱷᱟᱹᱨᱛᱤ ᱯᱩᱨᱤ ᱠᱷᱚᱱ ᱠᱤᱱ ᱵᱟᱹᱜᱤ ᱟᱠᱟᱫ ᱵᱚᱱᱟ 19 ᱡᱩᱞᱟᱭ 1988 ᱨᱮ᱾ ᱢᱮᱱᱫᱚ ᱦᱤᱥᱟᱹᱵ ᱞᱮᱠᱷᱟᱱ ᱫᱚ 107 ᱵᱚᱨᱥᱚ ᱜᱟᱱ ᱯᱟᱠᱷᱟ ᱯᱟᱠᱷᱤ ᱦᱩᱭ ᱜᱚᱫᱚᱜ ᱠᱟᱱ ᱛᱟᱹᱠᱤᱱᱟ ᱟᱹᱠᱤᱱᱟᱜ ᱡᱟᱱᱟᱢ ᱢᱟᱦᱟ᱾ ᱟᱫᱚ ᱱᱤᱭᱟᱹ ᱡᱚᱠᱷᱟ ᱱᱟᱦᱟᱜ ᱯᱩᱭᱞᱩ ᱡᱚᱠᱷᱟ ᱟᱵᱚ ᱵᱚ ᱥᱮᱴᱮᱨ ᱟᱠᱟᱱᱟ, ᱡᱟᱣ ᱠᱷᱚᱱ ᱯᱟᱞᱮ ᱟᱠᱚᱣᱟᱜ ᱡᱟᱱᱟᱢ ᱢᱟᱦᱟ ᱠᱚ ᱢᱟᱱᱟᱣ ᱟᱹᱜᱩᱭ ᱜᱮᱭᱟ, ᱵᱟᱴ ᱟᱵᱚ ᱵᱚ ᱥᱮᱴᱮᱨ ᱟᱠᱟᱱᱟ ᱡᱮ ᱡᱟᱦᱟᱸ ᱦᱤᱞᱳᱜ ᱟᱹᱠᱤᱱᱟᱜ ᱢᱩᱴᱷᱟᱹᱱ ᱠᱚ ᱛᱷᱟᱯᱚᱱᱮᱜᱼᱟ ᱟᱹᱠᱤᱱᱟᱜ ᱟᱹᱛᱩ ᱫᱤᱥᱚᱢ ᱨᱮ᱾ ᱟᱫᱚ ᱚᱱᱟ ᱡᱟᱭᱜᱟ ᱵᱚ ᱥᱮᱴᱮᱨ ᱟᱠᱟᱱᱟ᱾ ᱟᱫᱚ ᱴᱷᱤᱠ ᱜᱮᱭᱟ ᱱᱟᱦᱟᱜ, ᱪᱚᱞᱚ ᱤᱫᱤ ᱩᱛᱟᱹᱨ ᱵᱚᱱᱤᱧ ᱚᱱᱛᱮ ᱜᱮ ᱛᱟᱵᱚᱱ, ᱧᱮᱞ ᱠᱚᱱᱴᱤᱱᱤᱭᱩ ᱵᱷᱤᱰᱤᱭᱳ ᱨᱮ ᱛᱟᱦᱮᱱ ᱢᱟ᱾ ᱟᱨ ᱪᱮᱫ ᱞᱮᱠᱟ ᱱᱟᱦᱟᱜ ᱠᱚ ᱨᱟᱹᱥᱠᱟᱹ ᱨᱟᱹᱥᱠᱤ ᱠᱚ ᱱᱟᱦᱟᱜ ᱮᱱᱮᱡ ᱥᱮᱨᱮᱧ ᱟᱛᱮ ᱟᱹᱠᱤᱱᱟᱜ ᱢᱚᱦᱚᱨ ᱢᱩᱴᱷᱟᱹᱱ ᱵᱚ ᱛᱷᱟᱯᱚᱱᱮᱜᱼᱟ᱾ ᱟᱨ ᱥᱮᱴᱮᱨ ᱞᱮᱱ ᱵᱚ ᱫᱮᱞᱟ ᱚᱱᱛᱮ ᱵᱷᱤᱲ᱾ ଟୋଟାଲ ଗ୍ରାମବାସୀର ସମସ୍ତ ଆବାଳ ବୃଦ୍ଧ ବନିତା, ଅଞ୍ଚଳର ସମସ୍ତ ଭାଇ ଭଉଣୀ, ଆଜିର ଏହି ଗୌରବମୟ ଦିବସ ସ୍ୱର୍ଗତ ସୁନାରାମ ସରେନଙ୍କର ପ୍ରତିମୂର୍ତ୍ତିରେ ଉନ୍ମୋଚନ ପୂର୍ବକ ପୁଷ୍ପମାଲ୍ୟ କରି ଆଜି ଆମକୁ ଗୌରବାନ୍ୱିତ କରିଛନ୍ତି ଆମ ବିଧାନ। ᱱᱤᱛᱚᱜ ᱨᱟᱭᱨᱚᱝᱯᱩᱨ ᱮᱢᱮᱞᱮ ᱡᱚᱞᱮᱱ ᱱᱟᱭᱮᱠ ᱜᱚᱢᱠᱮ, ᱚᱱᱟ ᱥᱟᱶᱛᱮ ᱥᱟᱨᱥᱚᱱᱟ ᱮᱢᱮᱞᱮ ᱵᱷᱟᱫᱚᱵ ᱦᱟᱸᱥᱫᱟ ᱜᱚᱢᱠᱮ, ᱱᱚᱵᱤᱱ ᱜᱚᱢᱠᱮ, ᱥᱟᱶᱛᱮ ᱡᱩᱨᱤᱞᱟᱞ ᱢᱚᱦᱟᱱᱛᱚ ᱜᱚᱢᱠᱮ, ᱚᱱᱟ ᱥᱟᱶᱛᱮ ᱵᱤᱡᱩ ᱜᱳᱯᱟᱞ ᱜᱚᱢᱠᱮ, ᱥᱟᱱᱟᱢ ᱠᱚᱜᱮ ᱢᱮᱥᱟ ᱠᱟᱛᱮ ᱛᱮᱦᱮᱧ ᱜᱚᱢᱠᱮ ᱥᱩᱱᱟᱹᱨᱟᱢ ᱥᱚᱨᱮᱱ ᱛᱤᱠᱤᱱᱟᱜ ᱢᱮᱫ ᱢᱩᱴᱷᱟᱹᱱ ᱴᱷᱤᱠ ᱥᱟᱹᱜᱩᱱ ᱨᱮᱭᱟᱜ ᱪᱮᱫ ᱛᱟᱦᱮᱸ ᱠᱟᱛᱮ ᱡᱚᱛᱚ ᱦᱚᱲ ᱛᱮᱵᱚ ᱥᱟᱨᱦᱟᱣ ᱠᱤᱱᱟ᱾ ᱴᱷᱤᱠ ᱛᱟᱦᱮᱸ ᱠᱟᱛᱮ ᱡᱚᱛᱚ ᱦᱚᱲ ᱛᱮᱜᱮ ᱵᱚ ᱥᱟᱨᱦᱟᱣ ᱠᱤᱱᱟ᱾ ᱥᱟᱱᱟᱢ ᱠᱚ ᱛᱤ ᱛᱷᱟᱭᱚ ᱠᱟᱛᱮ ᱵᱚ ᱥᱟᱨᱦᱟᱣ ᱠᱤᱱᱟ᱾ ᱛᱤ ᱵᱚ ᱛᱷᱟᱭᱚᱭᱟ ᱡᱚᱛᱚ ᱠᱚᱜᱮ᱾ ᱱᱤᱛᱚᱜ ᱫᱚ ᱜᱚᱢᱠᱮ ᱥᱩᱱᱟᱹᱨᱟᱢ ᱥᱚᱨᱮᱱ ᱛᱟᱹᱠᱤᱱᱟᱜ ᱢᱮᱫ ᱢᱩᱴᱷᱟᱹᱱ ᱨᱮ ᱨᱟᱭᱨᱚᱝᱯᱩᱨ ᱮᱢᱮᱞᱮ ᱡᱚᱞᱮᱱ ᱱᱟᱭᱮᱠ, ᱚᱱᱟ ᱥᱟᱶᱛᱮ ᱥᱟᱨᱥᱚᱱᱟ ᱮᱢᱮᱞᱮ ᱵᱷᱟᱫᱚᱵ ᱦᱟᱸᱥᱫᱟ ᱛᱟᱹᱠᱤᱱ ᱵᱟᱦᱟ ᱢᱟᱞᱟ ᱠᱤᱱ ᱟᱨᱟᱣᱮᱜᱼᱟ ᱜᱚᱢᱠᱮ ᱥᱩᱱᱟᱹᱨᱟᱢ ᱥᱚᱨᱮᱱ ᱛᱟᱹᱠᱤᱱᱟᱜ ᱢᱮᱫ ᱢᱩᱴᱷᱟᱹᱱ ᱨᱮ᱾ ସ୍ୱର୍ଗତ ସୁନାରାମ ସରେନଙ୍କର ଭାଇ ଆମ ଗାଁର। ଉପସ୍ଥିତ ଅଛନ୍ତି, ତାଙ୍କୁ ମଧ୍ୟ ପୁଷ୍ପମାଲ୍ୟ ଦେଇ ସ୍ୱାଗତ କରିବାକୁ ନିବେଦନ କରିବି। ଶ୍ରୀଯୁକ୍ତ ଠାକୁର ଦାସ ସୋରେନ। ଆଉ ତାଙ୍କୁ ଆମର ସାରସକଣା ବିଧାୟକ ସାହେବ ତାଙ୍କୁ ସମ୍ବର୍ଦ୍ଧିତ କରିବେ। ହଁ। 1950 ᱢᱚᱥᱤᱦᱟ ᱯᱚᱨᱮ ᱯᱚᱨᱮ ᱡᱟᱦᱟᱸ ᱜᱮ ᱛᱮᱦᱮᱧ ᱟᱹᱫᱤᱵᱟᱹᱥᱤ ᱠᱚ ᱞᱟᱹᱜᱤᱫ ᱥᱠᱩᱞ ᱵᱮᱱᱟᱣ ᱟᱠᱟᱱᱟ, ᱯᱟᱺᱰᱩᱯᱟᱱᱤ ᱥᱠᱩᱞ ᱦᱩᱭᱮᱱ, ᱨᱟᱭᱨᱚᱝᱯᱩᱨ ᱠᱚᱱᱱᱟᱥᱨᱚᱢ ᱦᱩᱭᱮᱱ, ᱡᱟᱢᱫᱟᱨᱤ ᱥᱠᱩᱞ ᱦᱩᱭᱮᱱ, ᱵᱤᱥᱚᱭ ᱨᱮ ᱥᱠᱩᱞ ᱦᱩᱭᱮᱱ, ᱩᱫᱽᱲᱟ ᱛᱚᱠᱛᱤᱯᱚᱫᱟ ᱨᱮ ᱦᱩᱭᱮᱱ, ᱟᱹᱫᱤᱵᱟᱹᱥᱤ ᱠᱚ ᱞᱟᱹᱜᱤᱫ ᱡᱟᱦᱟᱸ ᱥᱠᱩᱞ ᱵᱮᱱᱟᱣ ᱟᱠᱟᱱᱟ, ᱟᱹᱠᱤᱱᱟᱜ ᱢᱚᱞᱚᱝ ᱫᱟᱜ ᱡᱚᱨᱚ ᱠᱟᱛᱮ, ᱥᱚᱨᱠᱟᱨ ᱥᱟᱞᱟᱜ ᱞᱟᱹᱲᱦᱟᱹᱭ ᱠᱟᱛᱮ ᱚᱱᱟ ᱠᱚᱠᱤᱱ ᱵᱮᱱᱟᱣ ᱦᱚᱴᱚ ᱟᱠᱟᱫᱟ᱾ ᱵᱷᱚᱸᱡᱽ ᱫᱤᱥᱚᱢ ᱨᱮ ᱦᱩᱭᱮᱱ ᱟᱨ ᱠᱳᱨᱟᱯᱩᱴ ᱢᱟᱞᱠᱟᱱᱜᱤᱨᱤ ᱦᱩᱭᱮᱱ, ᱟᱹᱠᱤᱱᱟᱜ ᱢᱚᱱᱛᱨᱤ ᱯᱚᱫ ᱨᱮ ᱛᱟᱦᱮᱸ ᱠᱟᱛᱮ ᱟᱹᱠᱤᱱ ᱡᱮᱛᱮ ᱵᱮᱲᱮ ᱱᱮᱛᱨᱤᱛᱵ ᱠᱤᱱ ᱤᱫᱤ ᱞᱮᱜᱼᱟ᱾ ᱱᱤᱱᱟᱹᱜ ᱢᱟᱨᱟᱝ ᱢᱚᱦᱟᱱ ᱦᱚᱲ ᱠᱟᱱᱟ ᱠᱤᱱ᱾ ᱟᱹᱠᱤᱱᱟᱜ ᱮᱢᱮᱞᱮ ᱯᱤᱨᱤᱭᱚᱰ ᱨᱮ, ᱟᱹᱠᱤᱱᱟᱜ ᱢᱚᱱᱛᱨᱤ ᱯᱚᱫ ᱯᱤᱨᱤᱭᱚᱰ ᱨᱮ ᱵᱷᱚᱸᱡᱽ ᱫᱤᱥᱚᱢ ᱠᱷᱚᱱ ᱮᱦᱚᱵ ᱠᱟᱛᱮ ᱠᱳᱨᱟᱯᱩᱴ ᱢᱟᱞᱠᱟᱱᱜᱤᱨᱤ ᱫᱷᱟᱹᱵᱤᱡ ᱟᱹᱫᱤᱵᱟᱹᱥᱤ ᱠᱚ ᱥᱚᱢᱟᱡᱽ ᱨᱮ ᱥᱤᱠᱠᱷᱟ ᱧᱟᱢ ᱠᱟᱛᱮ ᱪᱤᱠᱟᱹ ᱛᱮᱠᱚ ᱯᱷᱩᱨᱜᱟᱹᱞᱚᱜᱼᱟ ᱠᱚ, ᱦᱚᱲᱟ ᱠᱚ, ᱤᱱᱟᱹᱜ ᱢᱚᱦᱟᱱ ᱩᱱᱠᱤᱱ ᱠᱤᱱ ᱪᱤᱱᱛᱟᱹ ᱞᱮᱜᱼᱟ᱾ ᱚᱱᱟ ᱠᱷᱟᱹᱛᱤᱨ ᱛᱮ ᱟᱵᱚ ᱟᱹᱫᱤᱵᱟᱹᱥᱤ ᱠᱚ ᱛᱮᱦᱮᱧ ᱱᱤᱱᱟᱹᱜ ᱫᱷᱟᱹᱵᱤᱡ ᱱᱚᱰᱮ ᱵᱚᱱ ᱥᱮᱴᱮᱨ ᱟᱠᱟᱱᱟ᱾ ᱵᱷᱟᱥᱟ ᱨᱮᱭᱟᱜ ᱯᱨᱚᱪᱟᱨ ᱯᱨᱚᱥᱟᱨ ᱦᱩᱭᱮᱱ, ᱟᱨ ᱦᱟᱥᱟ ᱨᱮᱭᱟᱜ ᱞᱟᱹᱲᱦᱟᱹᱭ ᱦᱩᱭᱮᱱ᱾ ᱡᱟᱦᱟᱸ ᱜᱮ ᱟᱹᱫᱤᱵᱟᱹᱥᱤ ᱠᱚ ᱦᱟᱥᱟ ᱨᱮᱭᱟᱜ ᱞᱟᱹᱲᱦᱟᱹᱭ ᱠᱷᱟᱹᱛᱤᱨ ᱛᱮ ᱡᱷᱟᱲᱠᱷᱚᱸᱰ ᱯᱚᱱᱚᱛ ᱵᱚᱱ ᱧᱟᱢ ᱠᱮᱜᱼᱟ᱾ ᱡᱟᱦᱟᱸᱭ ᱟᱹᱫᱤᱵᱟᱹᱥᱤ ᱠᱚ ᱛᱮᱦᱮᱧ ᱞᱟᱹᱲᱦᱟᱹᱭ ᱠᱟᱛᱮ ᱛᱮᱦᱮᱧ ᱵᱷᱟᱥᱟ ᱵᱚᱱ ᱧᱟᱢ ᱠᱮᱜᱼᱟ, ᱴᱷᱤᱠ ᱜᱮᱭᱟ ᱵᱚᱱ ᱞᱟᱹᱲᱦᱟᱹᱭ ᱟᱠᱟᱫᱼᱟ, ᱥᱮᱭ ᱥᱮᱸᱜᱮᱞ ᱫᱚ ᱚᱠᱚᱭ ᱡᱩᱞᱟ? ᱥᱮᱸᱜᱮᱞ ᱫᱚ ᱚᱠᱚᱭ ᱡᱩᱞ ᱦᱚᱴᱚ ᱞᱟᱜᱼᱟ? ᱜᱚᱢᱠᱮ ᱥᱩᱱᱟᱨᱟᱢ ᱥᱚᱨᱮᱱ ᱛᱤᱠᱤᱱ ᱥᱮᱸᱜᱮᱞ ᱠᱤᱱ ᱡᱩᱞ ᱦᱚᱴᱚ ᱞᱟᱜᱼᱟ ᱢᱮᱱᱛᱮ ᱞᱟᱹᱲᱦᱟᱹᱭ ᱨᱮᱵᱚᱱ ᱢᱮᱥᱟᱭᱮᱱᱟ, ᱛᱮᱦᱮᱧ ᱢᱟᱱᱭᱚᱛᱟ ᱵᱚᱱ ᱧᱟᱢ ᱠᱮᱜᱼᱟ᱾ ᱱᱩᱠᱤᱱ ᱛᱤᱱᱟᱹᱜ ᱢᱟᱨᱟᱝ ᱦᱚᱲ ᱠᱟᱱᱟ ᱠᱤᱱ, ᱛᱮᱦᱮᱧ ᱦᱚᱸ ᱡᱩᱜᱽ ᱵᱟᱭ ᱵᱮᱨᱵᱟᱫ ᱟᱠᱟᱱᱟ, ᱛᱮᱦᱮᱧ ᱦᱚᱸ ᱥᱚᱢᱚᱭ ᱵᱟᱭ ᱦᱟᱱᱛᱮ ᱱᱟᱛᱮ ᱟᱠᱟᱱᱟ᱾ ᱟᱹᱞᱤᱧ ᱞᱤᱧ ᱧᱮᱞᱮᱫ ᱠᱚ ᱛᱟᱦᱮᱸᱫ, ᱥᱟᱞᱟ ᱯᱟᱛᱟ ᱨᱮᱠᱷᱟᱱ, ᱴᱟᱺᱰᱤ ᱨᱮᱠᱷᱟᱱ, ᱵᱚᱞ ᱮᱱᱮᱡ ᱨᱮᱠᱷᱟᱱ ᱦᱟᱡᱟᱨ ᱦᱟᱡᱟᱨ ᱦᱚᱲ᱾ ᱛᱮᱦᱮᱧ ᱚᱠᱟᱨᱮ ᱥᱯᱳᱨᱴ ᱵᱤᱥᱚᱭ ᱨᱮ, ᱚᱠᱟᱨᱮ ᱢᱮᱱᱟᱜᱼᱟ? ᱵᱮᱞᱠᱚᱥᱤ ᱡᱷᱟᱲᱠᱷᱚᱸᱰ ᱨᱮ᱾ ᱟᱨ ᱛᱮᱦᱮᱧ ᱨᱮᱠᱷᱟᱱ ᱟᱵᱚᱭᱤᱡ ᱜᱚᱢᱠᱮ ᱡᱟᱦᱟᱸᱭ ᱠᱷᱟᱹᱛᱤᱨ ᱛᱮᱦᱮᱧ ᱡᱤᱱᱥ ᱯᱮᱱᱴ ᱵᱚᱱ ᱦᱚᱨᱚᱜᱮᱜᱼᱟ, ᱛᱮᱦᱮᱧ ᱡᱟᱦᱟᱸᱭ ᱠᱷᱟᱹᱛᱤᱨ ᱛᱮᱦᱮᱧ ᱯᱚᱴᱚᱢ ᱫᱟᱹᱲᱤ ᱛᱮᱵᱚᱱ ᱫᱟᱬᱟᱱ ᱠᱟᱱᱟ, ᱡᱟᱦᱟᱸ ᱠᱷᱟᱹᱛᱤᱨ ᱨᱮ ᱛᱮᱦᱮᱧ ᱟᱵᱚ ᱥᱚᱢᱟᱡᱽ ᱨᱮ ᱥᱚᱢᱟᱡᱽ ᱞᱮᱠᱟᱱ ᱦᱚᱲ ᱵᱚᱱ ᱫᱟᱬᱟ ᱵᱟᱲᱟᱭ ᱠᱟᱱᱟ, ᱟᱹᱠᱤᱱᱟᱜ ᱡᱟᱱᱟᱢ ᱢᱟᱦᱟ ᱨᱮ ᱛᱮᱦᱮᱧ ᱟᱹᱠᱤᱱᱟᱜ ᱯᱨᱚᱛᱤᱢᱩᱨᱛᱤ ᱩᱱᱢᱳᱪᱚᱱ ᱨᱮ ᱦᱚᱲ᱾ ᱟᱨ ᱟᱵᱚᱭᱤᱡ ᱥᱤᱨᱟᱹ ᱢᱚᱱᱛᱨᱤ ᱦᱚᱸᱭ ᱞᱟᱹᱭ ᱮᱫᱟ, ᱢᱳᱦᱚᱱ ᱪᱚᱨᱚᱱ ᱢᱟᱹᱡᱷᱤ, ᱡᱮ ᱳᱰᱤᱭᱟ ᱵᱷᱟᱥᱟ ᱯᱚᱨᱮ ᱥᱟᱱᱛᱟᱲᱤ ᱵᱷᱟᱥᱟ ᱨᱮ ᱥᱤᱠᱠᱷᱟ ᱯᱨᱚᱪᱚᱞᱚᱱ ᱠᱚᱨᱟᱡᱤᱵᱚ᱾ ᱦᱚᱸ ᱥᱮ ᱵᱟᱝ? ᱟᱫᱚ ᱟᱵᱚ ᱵᱟᱹᱭ ᱵᱟᱹᱭ ᱛᱮ ᱵᱚᱱ ᱦᱤᱲᱤᱧᱮᱜᱼᱟ᱾ ᱡᱟᱦᱟᱸᱭ ᱠᱚ ᱵᱟᱡᱟᱨ ᱨᱮ ᱛᱟᱦᱮᱱ ᱠᱟᱱᱟ, ᱤᱝᱞᱤᱥ ᱛᱮ ᱦᱤᱱᱫᱤ ᱛᱮᱵᱚᱱ ᱨᱚᱲ ᱠᱟᱱᱟ, ᱚᱱᱟ ᱫᱚ ᱵᱟᱹᱧ ᱵᱟᱲᱟᱭᱟ ᱤᱧ ᱫᱚ, ᱚᱱᱟ ᱦᱚᱸᱵᱚᱱ ᱨᱚᱲ ᱜᱮᱭᱟ᱾ ᱢᱮᱱᱠᱷᱟᱱ ᱚᱞ ᱪᱤᱠᱤ ᱦᱚᱸᱵᱚᱱ ᱪᱮᱫᱚᱜᱼᱟ, ᱟᱵᱚ ᱟᱭᱳ ᱟᱲᱟᱝ ᱦᱚᱸ ᱪᱮᱫᱚᱜᱼᱟ, ᱟᱵᱚ ᱱᱚᱰᱮᱱᱟᱜ ᱡᱟᱦᱮᱨ ᱜᱟᱲ ᱦᱚᱸᱵᱚᱱ ᱵᱚᱸᱜᱟᱜᱼᱟ, ᱟᱨ ᱠᱚᱢ ᱥᱮ ᱠᱚᱢ ᱯᱟᱨᱟᱵᱽ ᱯᱩᱱᱟᱹᱭ ᱨᱮᱫᱚ ᱞᱤᱴᱟᱹ ᱞᱮᱴᱚ ᱯᱤᱴᱷᱟᱹᱭᱟ, ᱟᱵᱚᱣᱟᱜ ᱥᱚᱝᱥᱠᱨᱤᱛᱤ ᱵᱚᱱ ᱵᱟᱧᱪᱟᱣᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ, ᱚᱱᱟ ᱫᱚ ᱜᱚᱢᱠᱮ ᱞᱟᱹᱭ ᱠᱚ ᱦᱮᱸ ᱥᱮ ᱵᱟᱝ? ᱟᱫᱚ ᱛᱮᱦᱮᱧ ᱵᱟᱹᱭ ᱵᱟᱹᱭ ᱛᱮ ᱵᱚᱱ ᱦᱤᱲᱤᱧ ᱤᱫᱤᱭᱟ᱾ ᱟᱫᱚ ᱥᱚᱨᱠᱟᱨ ᱦᱟᱹᱱᱤ ᱵᱚᱱ ᱮᱜᱮᱨᱮ ᱠᱟᱱᱟ, ᱱᱟᱹᱭ ᱵᱚᱱ ᱮᱜᱮᱨᱮ ᱠᱟᱱᱟ, ᱚᱱᱟ ᱫᱚ ᱵᱟᱝ᱾ ᱯᱳᱭᱞᱳ ᱫᱚ ᱤᱧᱤᱧ ᱪᱮᱫᱚᱜᱼᱟ ᱚᱞ ᱪᱤᱠᱤ, ᱤᱧ ᱜᱤᱫᱽᱨᱟᱹᱭ ᱪᱮᱫᱚᱜᱼᱟ, ᱤᱧ ᱮᱨᱟᱭ ᱪᱮᱫᱚᱜᱼᱟ, ᱤᱧ ᱵᱚᱭᱦᱟᱭ ᱪᱮᱫᱚᱜᱼᱟ, ᱤᱧ ᱢᱤᱥᱨᱟᱭ ᱪᱮᱫᱚᱜᱼᱟ, ᱤᱧ ᱟᱹᱛᱩ ᱦᱚᱲ ᱠᱚ ᱪᱮᱫᱚᱜᱼᱟ, ᱯᱚᱧᱪᱟᱭᱮᱛ ᱨᱮᱱ ᱦᱚᱲ ᱠᱚ ᱪᱮᱫᱚᱜᱼᱟ, ᱟᱨ ᱛᱚᱵᱮ ᱠᱟᱛᱮ ᱱᱟᱜ ᱱᱚᱣᱟ ᱡᱤᱞᱟᱹ ᱥᱮ ᱨᱟᱡᱽ ᱨᱮᱱ ᱦᱚᱲ ᱠᱚ ᱪᱮᱫᱚᱜᱼᱟ᱾ ᱱᱚᱣᱟ ᱫᱚ ᱟᱵᱚ ᱠᱩᱨᱩᱢᱩᱴᱩᱭᱟᱵᱚᱱ᱾ ᱟᱨ ᱵᱟᱠᱷᱟᱱ ᱱᱟᱜ ᱯᱮ ᱧᱮᱞᱟ, ᱥᱟᱱᱛᱟᱲᱤ ᱵᱷᱟᱥᱟ ᱢᱟᱥᱴᱟᱨ ᱠᱚ ᱯᱳᱥᱴᱤᱝᱚᱜᱼᱟ᱾ ᱱᱤᱛᱚᱜ ᱦᱚᱸ ᱪᱟᱞᱟᱜ ᱯᱮ ᱵᱟᱞᱮᱥᱚᱨ ᱡᱤᱞᱟᱹ ᱨᱮ, 700-800 ᱜᱤᱫᱽᱨᱟᱹ ᱥᱤᱴᱤ ᱵᱤᱰᱤ ᱠᱟᱛᱮ ᱢᱮᱱᱟᱜ ᱠᱚᱣᱟ ᱮᱴᱟᱜ ᱡᱟᱹᱛᱤ ᱨᱮ᱾ ᱟᱫᱚ ᱡᱚᱠᱷᱚᱱ ᱯᱳᱥᱴᱤᱝ ᱦᱩᱭᱩᱜᱼᱟ, ᱩᱱ ᱡᱚᱠᱷᱚᱱ ᱦᱚᱸ ᱯᱳᱥᱴᱤᱝ ᱵᱚᱱ ᱧᱟᱢᱟ᱾ ᱟᱨ ᱟᱵᱚ ᱫᱚ ᱠᱷᱟᱹᱞᱤ ᱜᱤᱫᱽᱨᱟᱹ ᱵᱚᱱ ᱵᱷᱮᱡᱟ ᱠᱚᱣᱟ, ᱠᱷᱟᱹᱞᱤ ᱵᱚᱱ ᱟᱹᱲᱤᱥᱚᱜᱼᱟ ᱟᱨ ᱵᱚᱱ ᱮᱜᱮᱨᱮᱭᱟ ᱥᱚᱨᱠᱟᱨ᱾ ᱥᱚᱨᱠᱟᱨ ᱟᱢ ᱚᱠᱚᱭ ᱠᱤᱪᱷᱩ ᱠᱚ ᱞᱟᱱᱟᱭ᱾ ᱯᱨᱚᱛᱷᱚᱢᱤᱧ ᱢᱮᱱᱟ ᱡᱮ ᱤᱧ ᱡᱟᱦᱟᱸ ᱞᱮᱠᱟ ᱠᱚ ᱢᱮᱱᱟ ᱠᱚᱲᱟ ᱠᱚ ᱵᱮᱠᱟᱨ ᱞᱮᱱᱠᱷᱟᱱ, ᱤᱧ ᱵᱟᱠᱷᱨᱟ ᱤᱧ ᱵᱟᱵᱟ ᱪᱮᱫ ᱦᱚᱸ ᱵᱟᱭ ᱪᱮᱠᱟ ᱞᱮᱜᱼᱟ, ᱠᱟᱠᱟ ᱵᱟᱭ ᱪᱮᱠᱟ ᱞᱮᱜᱼᱟ, ᱢᱟᱢᱚ ᱵᱟᱭ ᱪᱮᱠᱟ ᱞᱮᱜᱼᱟ᱾ ᱯᱳᱭᱞᱳ ᱠᱟᱛᱷᱟ ᱦᱩᱭᱩᱜ ᱠᱟᱱᱟ ᱤᱧ ᱵᱟᱠᱷᱨᱟ ᱤᱧ ᱦᱚᱸ ᱩᱭᱦᱟᱹᱨ ᱦᱩᱭ ᱤᱧᱟ᱾ ᱟᱨ ᱱᱩᱠᱤᱱ ᱦᱟᱸᱜ ᱵᱩᱰᱷᱤ ᱟᱭᱳ ᱛᱟᱹᱠᱤᱱ ᱥᱟᱶ ᱠᱟᱹᱴᱤᱡ ᱱᱟᱥᱮᱱᱟᱜ ᱵᱚᱱ ᱨᱚᱯᱚᱲ ᱧᱚᱜᱚᱜᱼᱟ᱾ ᱵᱩᱰᱷᱤ ᱟᱭᱳ᱾ ᱦᱮᱸ᱾ ᱟᱪᱪᱷᱟ, ᱟᱹᱵᱤᱱ ᱡᱟᱦᱟᱸ ᱱᱩᱭ ᱥᱩᱱᱟᱹᱨᱟᱢ ᱜᱚᱢᱠᱮ ᱛᱟᱹᱠᱤᱱ ᱛᱟᱦᱮᱸ ᱠᱟᱱᱟ, ᱱᱩᱠᱤᱱ ᱫᱚ ᱟᱯᱮ ᱪᱮᱫ ᱞᱮᱠᱟ? ᱦᱚᱧᱦᱟᱨ, ᱩᱱᱤ ᱫᱚ ᱵᱟᱦᱟ ᱦᱚᱧᱦᱟᱨ, ᱢᱟᱨᱟᱝ ᱩᱛᱟᱹᱨᱤᱡ᱾ ᱟᱪᱪᱷᱟ, ᱟᱪᱪᱷᱟ, ᱱᱩᱭ ᱫᱚ ᱟᱹᱵᱤᱱ ᱧᱮᱞ ᱛᱤᱭᱳᱜ ᱞᱮᱫᱮᱭᱟ ᱥᱮ ᱵᱟᱝ? ᱦᱚᱸ, ᱧᱮᱞ ᱛᱤᱭᱳᱜ, ᱟᱹᱰᱤ ᱜᱤᱫᱽᱨᱟᱹ ᱯᱤᱫᱽᱨᱟᱹ ᱦᱩᱭ ᱠᱟᱛᱮ ᱠᱚ ᱵᱚᱸᱜᱟ ᱟᱠᱟᱱᱟ ᱛᱟᱹᱠᱤᱱ᱾ ᱚᱱᱠᱟ ᱪᱮᱫ ᱞᱮᱠᱟ ᱛᱟᱦᱮᱱᱟ, ᱟᱹᱛᱩ ᱫᱤᱥᱚᱢ ᱠᱚᱨᱮ ᱪᱮᱫ ᱞᱮᱠᱟ ᱠᱚ ᱢᱟᱱᱟᱣ ᱵᱟᱛᱟᱣᱮᱫ ᱛᱟᱦᱮᱱᱚᱜ? ᱢᱟᱱᱟᱣ ᱵᱟᱛᱟᱣᱮᱫ ᱛᱟᱦᱮᱸᱫ ᱠᱚ, ᱜᱚᱴᱟ ᱠᱤᱱ ᱫᱟᱬᱟ ᱟᱠᱟᱫ ᱪᱮ᱾ ᱟᱪᱪᱷᱟ᱾ ᱩᱱᱠᱤᱱ ᱢᱟ ᱟᱹᱫᱤᱵᱟᱹᱥᱤ ᱢᱚᱱᱛᱨᱤ ᱠᱤᱱ ᱛᱟᱦᱮᱸ ᱠᱟᱱᱟ᱾ ᱜᱚᱴᱟ ᱟᱵᱚ ᱵᱷᱚᱸᱡᱽ ᱫᱤᱥᱚᱢ, ᱜᱚᱴᱟ ᱢᱟᱞᱠᱟᱱᱜᱤᱨᱤ ᱠᱚ, ᱚᱱᱟ ᱠᱚᱨᱮᱱᱟᱜ ᱯᱷᱳᱴᱳ ᱛᱟᱦᱮᱸ ᱠᱟᱱ ᱫᱚ᱾ ᱛᱟᱯᱚᱨᱮ ᱟᱹᱰᱤ ᱫᱤᱱ ᱦᱩᱭᱮᱱ ᱠᱷᱟᱱ ᱨᱟᱹᱯᱩᱫ ᱵᱟᱲᱟᱭᱮᱱᱟ᱾ ᱥᱮᱫᱟᱭ ᱪᱮᱫ ᱞᱮᱠᱟ ᱠᱚ ᱫᱟᱬᱟ ᱞᱮᱜᱼᱟ? ᱚ, ᱥᱮᱫᱟᱭ ᱠᱚ ᱫᱟᱬᱟ ᱞᱟᱜᱼᱟ, ᱦᱮᱵᱮ ᱞᱮᱫᱮᱭᱟ ᱠᱚ᱾ ᱟᱞᱮ ᱚᱱᱛᱮ ᱟᱹᱞᱤᱧ ᱡᱟᱱᱟᱢ ᱚᱲᱟᱜ ᱢᱟ ᱱᱟᱜ ᱡᱤᱭᱟᱹᱲ ᱫᱟᱜ ᱪᱮ, ᱚᱸᱰᱮ ᱦᱚᱸ ᱪᱟᱞᱟᱣ ᱠᱟᱱᱟ, ᱠᱤᱱᱛᱩ ᱠᱚ ᱦᱮᱵᱮ ᱵᱟᱲᱟ ᱟᱠᱟᱫᱮᱭᱟ᱾ ᱟᱪᱪᱷᱟ, ᱟᱪᱪᱷᱟ᱾ ᱜᱚᱴᱟ ᱚᱱᱟ ᱠᱚᱨᱮ, ᱱᱚᱣᱟ ᱜᱚᱴᱟ ᱠᱤᱱ ᱪᱟᱞᱟᱣ ᱞᱮᱱᱟ᱾ ᱟᱨ ᱯᱷᱳᱴᱳ ᱦᱚᱸ ᱛᱟᱦᱮᱸ ᱠᱟᱱᱟ ᱦᱟᱱᱟ ᱢᱟᱞᱠᱟᱱᱜᱤᱨᱤ, ᱠᱚᱱᱫᱚᱢᱟᱲᱚ, ᱜᱚᱴᱟ ᱨᱮᱭᱟᱜ ᱯᱷᱳᱴᱳ ᱠᱤᱱ ᱟᱹᱜᱩ ᱞᱟᱜᱼᱟ᱾ ᱟᱪᱪᱷᱟ, ᱟᱵᱚ ᱠᱚ ᱞᱟᱹᱜᱤᱫ ᱫᱚ ᱱᱟᱯᱟᱭ ᱠᱤᱱ ᱠᱟᱹᱢᱤ ᱠᱟᱱ ᱛᱟᱦᱮᱱᱚᱜ? ᱦᱚᱸ, ᱱᱟᱯᱟᱭ ᱠᱤᱱ ᱠᱟᱹᱢᱤ᱾ ᱚᱱᱟ ᱛᱮᱜᱮ ᱛᱚ ᱟᱞᱮ ᱡᱮᱛᱮ ᱵᱮᱲᱮ ᱞᱮ ᱯᱟᱲᱦᱟᱜ ᱠᱟᱱ ᱡᱚᱦᱚᱜ, ᱩᱱ ᱡᱚᱦᱚᱜ ᱫᱚ ᱥᱠᱩᱞ ᱜᱮ ᱵᱟᱭ ᱛᱟᱦᱮᱸ ᱠᱟᱱᱟ, ᱵᱩᱡᱷᱟᱹᱣ? ᱠᱷᱟᱹᱞᱤ ᱪᱟᱴ ᱥᱟᱹᱲᱤ, ᱵᱟᱠᱷᱟᱱ ᱚᱲᱟᱜ ᱚᱲᱟᱜ ᱚᱱᱠᱟ ᱢᱟᱥᱴᱚᱨ ᱟᱹᱜᱩ ᱠᱟᱛᱮ ᱠᱚ ᱯᱟᱲᱦᱟᱣᱮᱫ ᱠᱚ ᱛᱟᱦᱮᱸᱫ, ᱵᱩᱡᱷᱟᱹᱣ? ᱟᱪᱪᱷᱟ᱾ ᱛᱟᱯᱚᱨᱮ ᱱᱩᱭ ᱢᱚᱱᱛᱨᱤ ᱠᱟᱛᱮ ᱟᱞᱮ ᱥᱮᱫ ᱚᱱᱛᱮ ᱦᱚᱸ ᱜᱚᱴᱟ, ᱢᱟᱱᱮ, ᱟᱡᱟᱜ ᱤᱭᱟᱹᱛᱮ ᱢᱚᱧᱡᱩᱨ ᱦᱚᱪᱚ ᱠᱮᱜᱼᱟᱭ ᱥᱮᱵᱟᱥᱨᱚᱢ᱾ ᱡᱮᱛᱮ ᱟᱹᱛᱩ ᱨᱮ ᱥᱮᱵᱟᱥᱨᱚᱢ, ᱠᱚᱱᱭᱟ ᱟᱥᱨᱚᱢ ᱜᱚᱴᱟ ᱦᱩᱭ ᱟᱠᱟᱱᱟ, ᱵᱩᱡᱷᱟᱹᱣ? ᱚᱱᱟ ᱫᱚ ᱟᱹᱠᱤᱱᱟᱜ ᱫᱟᱹᱭ ᱛᱮ? ᱦᱚᱸ, ᱟᱹᱠᱤᱱᱟᱜ ᱫᱟᱹᱭ ᱛᱮ᱾ ᱟᱹᱫᱤᱵᱟᱹᱥᱤ ᱦᱚᱸ ᱟᱵᱚ ᱵᱚ ᱤᱭᱟᱹᱭᱮᱱᱟ, ᱪᱮ ᱟᱵᱚ ᱵᱚ ᱮᱵᱷᱮᱱ ᱮᱱᱟ, ᱵᱟᱝᱠᱷᱟᱱ ᱫᱚ ᱪᱮᱫ ᱞᱮᱠᱟ ᱛᱮᱵᱚ ᱮᱵᱷᱮᱱ ᱠᱚᱜᱼᱟ ᱦᱩᱱᱟᱹᱝ? ᱡᱮᱛᱮ ᱵᱚ ᱮᱵᱷᱮᱱ ᱮᱱᱟ, ᱟᱹᱠᱤᱱ ᱡᱟ ᱦᱚᱸ ᱱᱚᱣᱟ ᱤᱭᱟᱹ ᱠᱚ ᱥᱚᱨᱠᱟᱨᱤ ᱛᱚᱨᱚᱯ ᱠᱷᱚᱱ ᱟᱵᱚ ᱡᱮᱛᱮᱭᱟᱜ ᱠᱤᱱ ᱧᱟᱢ ᱦᱚᱪᱚ ᱠᱮᱫ ᱵᱚᱱᱟ, ᱜᱤᱫᱽᱨᱟᱹ ᱠᱚᱠᱤᱱ ᱧᱟᱢ ᱦᱚᱪᱚ ᱠᱮᱫ ᱠᱚᱣᱟ ᱪᱮ, ᱥᱴᱟᱭᱯᱷᱮᱱᱰ ᱠᱚ, ᱵᱟᱝᱠᱷᱟᱱ ᱪᱮᱫ ᱞᱮᱠᱟᱛᱮ ᱟᱵᱚ ᱫᱚ ᱨᱮᱸᱜᱮᱡ ᱦᱚᱲ ᱟᱨ ᱵᱚ ᱤᱭᱟᱹ ᱫᱟᱲᱮᱭᱟᱜᱼᱟ, ᱵᱟᱵᱚ ᱯᱟᱲᱦᱟᱣ ᱫᱟᱲᱮᱭᱟᱜᱼᱟ ᱪᱮ? ᱟᱹᱠᱤᱱ ᱤᱭᱟᱹᱛᱮ ᱜᱚᱴᱟ ᱵᱷᱚᱸᱡᱽ ᱫᱤᱥᱚᱢ ᱠᱤ ᱳᱰᱤᱥᱟ, ᱵᱷᱟᱨᱚᱛ ᱵᱚᱨᱥᱚ ᱜᱚᱴᱟ ᱟᱹᱠᱤᱱ ᱫᱟᱹᱭᱛᱮ ᱟᱵᱚ ᱵᱚ ᱥᱮᱬᱟ ᱦᱚᱲ ᱟᱠᱟᱱᱟ᱾ ᱟᱨ ᱟᱹᱠᱤᱱ ᱫᱚ ᱡᱮᱢᱚᱱ ᱛᱤᱥ ᱦᱚᱸ ᱟᱞᱚ ᱵᱚ ᱦᱤᱲᱤᱧ ᱠᱤᱱ ᱢᱟ᱾ ᱴᱷᱤᱠ ᱤᱧ ᱢᱮᱱ ᱠᱮᱫᱼᱟ ᱪᱮ ᱵᱟᱹᱵᱩ? ᱦᱮᱸ, ᱴᱷᱤᱠ ᱮᱢ ᱢᱮᱱ ᱠᱮᱫᱼᱟ᱾ ᱟᱨ ᱱᱚᱰᱮ ᱱᱩᱠᱤᱱ ᱥᱟᱨ ᱛᱟᱹᱠᱤᱱ ᱥᱟᱶ ᱦᱟᱸᱜ ᱢᱤᱫ ᱵᱟᱨ ᱯᱚᱫ ᱵᱚᱱ ᱨᱚᱯᱚᱲ ᱧᱚᱜᱚᱜᱼᱟ᱾ ᱟᱨ ᱱᱚᱣᱟ ᱛᱮᱦᱮᱧ ᱡᱟᱦᱟᱸ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱟᱹᱠᱤᱱᱟᱜ ᱡᱟᱦᱟᱸ ᱯᱨᱚᱛᱤᱢᱩᱨᱛᱤ ᱟᱨ ᱵᱟᱝ ᱟᱹᱠᱤᱱᱟᱜ ᱡᱟᱦᱟᱸ ᱯᱷᱳᱴᱳ ᱪᱤᱛᱟᱹᱨ ᱱᱚᱰᱮ ᱠᱚ ᱛᱷᱟᱯᱚᱱ ᱠᱮᱜᱼᱟ, ᱟᱨ ᱚᱱᱟ ᱵᱤᱥᱚᱭ ᱛᱮ ᱱᱟᱦᱟᱜ ᱱᱩᱠᱤᱱ ᱜᱚᱢᱠᱮ ᱠᱤᱱ ᱞᱟᱹᱭ ᱧᱚᱜᱟ᱾ ᱜᱚᱢᱠᱮ, ᱱᱩᱠᱤᱱᱟᱜ ᱠᱟᱹᱦᱱᱤ ᱪᱮᱫ ᱞᱮᱠᱟ ᱢᱮᱱᱟᱜᱼᱟ ᱢᱟᱥᱮ? ᱟᱨ ᱟᱹᱵᱤᱱ ᱫᱚ ᱱᱚᱰᱮ ᱚᱠᱚᱭ ᱠᱟᱱᱟ ᱵᱤᱱ? ᱟᱹᱞᱤᱧᱟᱜ ᱧᱩᱛᱩᱢ ᱦᱩᱭᱱᱟ ᱨᱩᱯᱮᱱ ᱥᱚᱨᱮᱱ, ᱯᱤᱛᱟ ᱜᱳᱵᱤᱱᱫᱨᱟᱢ ᱥᱚᱨᱮᱱ, ᱥᱩᱱᱟᱹᱨᱟᱢ ᱜᱚᱢᱠᱮᱭᱤᱡ ᱥᱮᱠᱮᱱᱰ ᱵᱟᱵᱟ ᱦᱚᱯᱚᱱ ᱨᱩᱯᱮᱱ ᱥᱚᱨᱮᱱ᱾ ᱛᱚ ᱠᱟᱛᱷᱟ ᱱᱚᱣᱟ ᱠᱩᱠᱢᱩ ᱨᱮ ᱛᱟᱦᱮᱸ ᱞᱮᱱᱟ, ᱟᱹᱞᱤᱧ ᱢᱟ ᱜᱤᱫᱽᱨᱟᱹ ᱠᱷᱚᱡ ᱞᱤᱧ ᱧᱮᱞ ᱞᱮᱫᱮ ᱜᱮᱭᱟ, ᱟᱨ ᱡᱚᱛᱚ ᱞᱮᱠᱟᱱ ᱚᱵᱚᱥᱛᱷᱟ, ᱯᱚᱨᱤᱥᱛᱷᱤᱛᱤ, ᱥᱛᱷᱤᱛᱤ, ᱧᱩᱛᱩᱢ ᱦᱚᱸ ᱡᱚᱛᱚ ᱞᱤᱧ ᱵᱟᱰᱟᱭ ᱟᱠᱟᱫ ᱜᱮᱭᱟ᱾ ᱛᱚ ᱟᱹᱰᱤ ᱵᱤᱞᱚᱢ ᱮᱱᱟ, ᱚᱱᱟᱜᱮ ᱟᱹᱞᱤᱧ ᱤᱠᱟᱹ ᱞᱤᱧ ᱠᱷᱚᱡᱚᱜ ᱠᱟᱱᱟ ᱩᱫᱽᱜᱷᱟᱴᱚᱱ ᱨᱮ᱾ ᱛᱟᱯᱚᱨᱮ ᱡᱚᱛᱚ ᱦᱚᱲ ᱴᱷᱮᱱ ᱠᱷᱚᱡ ᱜᱮᱵᱚ ᱟᱸᱡᱚᱢ ᱠᱮᱜᱼᱟ, ᱱᱮᱛᱟ MLA ᱠᱚᱠᱚ ᱦᱮᱡ ᱞᱮᱱᱟ, ᱡᱚᱛᱚ ᱜᱮᱠᱚ ᱦᱮᱡ ᱞᱮᱱᱟ, ᱡᱚᱛᱚ ᱜᱮᱠᱚ ᱞᱟᱹᱭᱟᱫ ᱵᱚᱱᱟ ᱡᱮ ᱱᱚᱣᱟ ᱠᱟᱛᱷᱟ ᱠᱚᱜᱮ ᱩᱭᱦᱟᱹᱨ ᱫᱚᱦᱚ ᱠᱟᱛᱮᱫ ᱟᱵᱚ ᱦᱚᱯᱚᱱ ᱠᱚ, ᱵᱟᱹᱦᱩ ᱠᱚ ᱟᱹᱛᱩ ᱨᱮ ᱡᱮ ᱚᱠᱚᱭ ᱠᱟᱱᱟᱭ ᱢᱮᱱᱛᱮ, ᱪᱮᱫ ᱮ ᱠᱟᱹᱢᱤ ᱞᱮᱜᱼᱟ ᱢᱮᱱᱛᱮ ᱛᱮᱦᱮᱧ ᱚᱞ ᱯᱟᱲᱦᱟᱜ ᱠᱟᱱᱟ ᱵᱚ, ᱟᱵᱚᱣᱟᱜ ᱥᱚᱢᱟᱡᱽ ᱪᱮᱫ ᱞᱮᱠᱟ ᱠᱚ ᱪᱤᱠᱟᱭᱮᱫ ᱵᱚᱱᱟ, ᱵᱟᱵᱚ ᱪᱤᱠᱟᱭᱮᱫ ᱵᱚᱱᱟ, ᱚᱱᱟ ᱠᱚ ᱩᱭᱦᱟᱹᱨᱚᱜ ᱟᱹᱰᱤ ᱡᱚᱨᱩᱨᱤ ᱜᱮᱭᱟ᱾ ᱛᱚ ᱡᱟᱭᱦᱳᱠ, ᱢᱤᱫᱴᱟᱝ ᱢᱟᱨᱜᱚᱫᱚᱨᱥᱚᱱ ᱞᱮᱠᱟ ᱛᱮᱜᱮ ᱛᱮᱦᱮᱧ ᱯᱨᱚᱛᱤᱢᱩᱨᱛᱤ ᱫᱚ ᱩᱫᱽᱜᱷᱟᱴᱚᱱ ᱦᱩᱭ ᱟᱠᱟᱱᱟ᱾ ᱡᱟᱭᱦᱳᱠ, ᱜᱤᱫᱽᱨᱟᱹ ᱠᱚ, ᱜᱚᱲᱚᱢ ᱠᱚ, ᱵᱟᱹᱦᱩ ᱠᱚ ᱠᱚ ᱧᱮᱞᱟ, ᱵᱟᱰᱟᱭᱟᱠᱚ ᱡᱮ ᱚᱠᱚᱭ ᱠᱟᱱᱟᱭ ᱢᱮᱱᱛᱮ᱾ ᱥᱩᱱᱟᱹᱨᱟᱢ ᱧᱩᱛᱩᱢ ᱜᱮᱠᱚ ᱵᱟᱰᱟᱭᱟ, ᱩᱱᱤᱭᱟᱜ ᱠᱟᱹᱦᱱᱤ ᱫᱚ ᱵᱟᱠᱚ ᱵᱟᱰᱟᱭᱟ᱾ ᱢᱮᱱ ᱞᱮᱠᱷᱟᱱ ᱫᱚ ᱟᱹᱰᱤ ᱠᱚᱢ ᱜᱮᱭᱟ᱾ ᱛᱚ ᱡᱟᱭᱦᱳᱠ, ᱛᱮᱦᱮᱧ ᱥᱴᱟᱨᱴ ᱟᱠᱟᱱᱟ, ᱟᱨᱟᱢᱵᱷᱚ ᱟᱠᱟᱱᱟ᱾ ᱢᱮᱱ ᱠᱮᱫ MLA ᱱᱮᱛᱟ ᱛᱟᱹᱠᱤᱱ ᱠᱤᱱ ᱢᱮᱱ ᱠᱮᱫ, ᱛᱮᱦᱮᱧ ᱱᱚᱰᱮᱱᱟᱜ ᱮᱠᱞᱟ ᱫᱚ ᱵᱟᱭ ᱪᱟᱞᱟᱜᱼᱟ, ᱵᱷᱟᱨᱚᱛ ᱡᱟᱠᱟᱛ, ᱡᱷᱟᱲᱠᱷᱚᱸᱰ ᱡᱟᱠᱟᱛ, ᱜᱚᱴᱟ ᱫᱤᱥᱚᱢ ᱡᱮᱢᱛᱮ ᱯᱟᱥᱱᱟᱣ ᱢᱟ ᱟᱨ ᱦᱚᱲ ᱱᱚᱝᱠᱟ ᱜᱮᱵᱚ ᱠᱟᱹᱢᱤᱭᱟ ᱢᱮᱱᱛᱮ ᱟᱵᱚᱣᱟᱜ ᱩᱭᱦᱟᱹᱨ ᱵᱚᱫᱚᱞᱚᱜ ᱢᱟ᱾ ᱦᱟᱺᱰᱤ ᱯᱟᱹᱨᱣᱟᱹ ᱪᱮᱛᱟᱱ ᱨᱮ ᱛᱟᱦᱮᱸ ᱠᱟᱛᱮᱫ ᱟᱵᱚᱣᱟᱜ ᱡᱟᱹᱛᱤ ᱫᱷᱚᱨᱚᱢ ᱵᱚ ᱦᱤᱲᱤᱧᱮᱜᱼᱟ, ᱱᱚᱣᱟ ᱫᱚ ᱟᱹᱰᱤ ᱥᱮᱬᱟ ᱟᱯᱚᱛᱛᱤ᱾ ᱚᱱᱟᱛᱮ ᱥᱚᱨᱮᱱ ᱥᱩᱱᱟᱹᱨᱟᱢ ᱟᱹᱛᱩ ᱟᱹᱛᱩᱭ ᱫᱟᱬᱟ ᱞᱮᱜᱼᱟ, ᱮᱱᱮᱡ ᱥᱮᱨᱮᱧ ᱛᱮ ᱦᱚᱲᱮ ᱵᱩᱡᱷᱟᱹᱣ ᱞᱮᱫ ᱠᱚᱣᱟ᱾ ᱱᱚᱰᱮ ᱱᱩᱭ ᱥᱩᱱᱟᱹᱨᱟᱢ ᱜᱚᱢᱠᱮ ᱛᱟᱹᱠᱤᱱ ᱫᱚᱵᱤᱱ ᱦᱮᱡ ᱥᱮᱴᱮᱨ ᱞᱮᱫ ᱠᱤᱱᱟ ᱪᱮ ᱵᱟᱝᱜᱮ? ᱵᱟᱝᱟ, ᱵᱟᱹᱞᱤᱧ ᱥᱮᱴᱮᱨ ᱞᱮᱫ ᱠᱤᱱᱟ᱾ ᱱᱩᱠᱤᱱᱟᱜ ᱠᱟᱹᱦᱱᱤ ᱠᱚ ᱪᱮᱫ ᱞᱮᱠᱟ ᱵᱤᱱ ᱟᱸᱡᱚᱢ ᱟᱠᱟᱫ, ᱪᱮᱫ ᱠᱚᱠᱤᱱ ᱠᱟᱹᱢᱤ ᱞᱮᱫᱟ? ᱦᱳᱭ, ᱞᱟᱹᱭ ᱛᱮᱜᱤᱧ ᱵᱟᱰᱟᱭᱟ ᱱᱟᱦᱟᱜ, ᱟᱨ ᱟᱸᱡᱚᱢ ᱛᱮᱢᱟ, ᱦᱳᱭ, ᱞᱟᱹᱭ ᱛᱮᱜᱤᱧ ᱵᱟᱰᱟᱭᱟ, ᱞᱩᱛᱩᱨ ᱛᱮᱜᱤᱧ ᱟᱸᱡᱚᱢ ᱟᱠᱟᱫᱼᱟ᱾ ᱛᱚ ᱦᱚᱲ ᱢᱟ ᱵᱟᱹᱧ ᱧᱮᱞ ᱞᱮᱫ ᱠᱤᱱᱟ᱾ ᱛᱚ ᱟᱹᱰᱤ ᱵᱮᱥ ᱜᱮᱠᱤᱱ ᱠᱟᱹᱢᱤ ᱟᱹᱜᱩ ᱟᱠᱟᱫᱼᱟ ᱢᱮᱱᱛᱮ ᱠᱚ ᱞᱟᱹᱭᱟ᱾ ᱟᱨ ᱟᱞᱮ ᱥᱮᱫ ᱠᱷᱚᱱ ᱫᱚ ᱢᱟᱲᱟᱝ ᱠᱷᱚᱱ ᱜᱮᱠᱚ ᱯᱟᱨᱚᱢᱱᱟ, ᱚᱱᱟ ᱠᱚᱨᱮ ᱜᱮ ᱞᱮᱠᱪᱟᱨ ᱠᱚᱜᱮᱧ ᱟᱸᱡᱚᱢᱟ᱾ ᱟᱹᱰᱤ ᱵᱮᱥ ᱦᱚᱲ ᱠᱟᱱᱟ ᱠᱤᱱ, ᱟᱹᱰᱤ ᱵᱮᱥ ᱵᱮᱥ ᱠᱤᱱ ᱠᱟᱹᱢᱤ ᱟᱠᱟᱫ ᱛᱮ ᱚᱱᱛᱮ ᱫᱚ ᱟᱹᱰᱤ ᱜᱟᱱ ᱠᱟᱹᱢᱤ ᱠᱚ ᱢᱟᱲᱟᱝ ᱤᱫᱤ ᱟᱠᱟᱫᱼᱟ᱾ ᱚᱱᱟ ᱠᱚ ᱧᱮᱞ ᱛᱮᱜᱮ ᱱᱚᱰᱮ ᱦᱚᱸ ᱟᱞᱮ ᱦᱚᱸ ᱡᱚᱛᱚ ᱠᱩᱲᱤ ᱠᱚᱲᱟ ᱞᱮ ᱫᱩᱲᱩᱵ ᱢᱤᱫ ᱮᱱᱛᱮ, ᱟᱨ ᱫᱤᱥᱚᱢ ᱨᱮᱠᱚ ᱯᱟᱞᱚᱱᱮᱜᱼᱟ ᱞᱮ ᱢᱮᱱᱮᱜᱼᱟ, ᱟᱵᱚ ᱦᱚᱸ ᱠᱩᱲᱤ ᱠᱚᱲᱟ ᱵᱤᱪᱟᱹᱨ ᱠᱟᱛᱮ ᱫᱟ ᱵᱚᱱ ᱯᱟᱞᱚᱱ ᱜᱮᱭᱟ᱾ ᱩᱱᱫᱤᱱ ᱫᱚ ᱦᱟᱺᱰᱤ ᱜᱮᱞᱮ ᱵᱚᱸᱜᱟᱭ ᱛᱟᱦᱮᱱᱚᱜ, ᱦᱟᱺᱰᱤ ᱵᱚᱸᱜᱟ ᱵᱚᱸᱜᱟ ᱛᱮ ᱛᱟᱭᱚᱢ ᱫᱚᱞᱮ ᱢᱮᱱ ᱠᱮᱜᱼᱟ, ᱟᱵᱚ ᱦᱚᱸ ᱢᱩᱨᱛᱤ ᱵᱚᱱ ᱟᱹᱜᱩᱭᱮᱭᱟ᱾ ᱠᱩᱲᱤ ᱠᱚᱲᱟ, ᱵᱚᱸᱜᱟ ᱵᱩᱨᱩ ᱫᱚ ᱢᱟᱲᱟᱝ ᱠᱷᱚᱱ ᱯᱮ ᱵᱚᱸᱜᱟᱭ ᱛᱟᱦᱮᱱ? ᱦᱳᱭ, ᱢᱟᱲᱟᱝ ᱠᱷᱚᱱ ᱜᱮ ᱦᱟᱺᱰᱤ ᱫᱚᱞᱮ ᱵᱚᱸᱜᱟᱭ ᱛᱟᱦᱮᱱ᱾ ᱠᱷᱟᱹᱞᱤ ᱟᱹᱠᱤᱱᱟᱜ ᱢᱟᱱᱮ ᱢᱩᱴᱷᱟᱹᱱ ᱵᱟᱭ ᱛᱟᱦᱮᱸ ᱠᱟᱱᱟ᱾ ᱵᱟᱭ ᱛᱟᱦᱮᱸ ᱠᱟᱱᱟ᱾ ᱟᱫᱚ ᱛᱟᱭᱚᱢ ᱫᱚᱞᱮ ᱟᱹᱜᱩ ᱠᱮᱫ ᱛᱮ, ᱫᱤᱱ ᱠᱟᱞᱚᱢ ᱞᱮ ᱟᱹᱜᱩ ᱠᱮᱜᱼᱟ, ᱮᱱᱠᱷᱟᱱ ᱫᱤᱱ ᱠᱟᱞᱚᱢ ᱢᱟ ᱵᱟᱝ ᱠᱚ ᱩᱫᱽᱜᱷᱟᱴᱚᱱ ᱫᱟᱲᱮᱭᱟᱜ ᱛᱮᱭᱟ᱾ ᱟᱫᱚ ᱱᱮᱥ ᱫᱚ ᱱᱩᱠᱤᱱ ᱦᱚᱯᱚᱱ ᱟᱭᱳ ᱛᱟᱹᱠᱤᱱ ᱟᱹᱰᱤ ᱜᱮᱠᱤᱱ ᱫᱟᱹᱲ ᱵᱟᱲᱟ ᱠᱮᱫ ᱛᱮ, ᱱᱚᱜᱼᱚᱭ ᱩᱫᱽᱜᱷᱟᱴᱚᱱ ᱦᱩᱭᱮᱱ ᱛᱟᱞᱮᱭᱟ᱾ ᱟᱫᱚ ᱟᱨᱦᱚᱸ ᱱᱩᱠᱤᱱ ᱫᱟᱹᱭ ᱦᱚᱲ ᱛᱟᱹᱠᱤᱱ ᱥᱟᱶ ᱢᱤᱫ ᱵᱟᱨ ᱵᱚᱱ ᱨᱚᱯᱚᱲ ᱧᱚᱜ ᱜᱮᱭᱟ᱾ ᱟᱫᱚ ᱢᱟᱥᱮ ᱟᱹᱵᱤᱱ ᱱᱚᱣᱟ ᱵᱟᱨᱮᱛᱮ ᱠᱟᱹᱴᱤᱡ ᱞᱟᱹᱭ ᱧᱚᱜ ᱵᱤᱱ ᱪᱮᱫ ᱞᱮᱠᱟ? ᱟᱹᱞᱤᱧ ᱞᱤᱧ ᱡᱚᱛᱚ ᱦᱚᱲ ᱠᱚᱜᱮ ᱡᱚᱦᱟᱨ ᱜᱮ ᱟᱹᱞᱤᱧ ᱛᱚᱨᱚᱯ ᱥᱮᱫ ᱛᱮ᱾ ᱟᱹᱞᱤᱧ ᱫᱚ ᱥᱩᱱᱟᱹᱨᱟᱢ ᱥᱚᱨᱮᱱᱤᱡ ᱜᱚᱲᱚᱢ ᱵᱟᱹᱦᱩ ᱠᱟᱱᱟᱞᱤᱧ᱾ ᱛᱚ ᱱᱚᱣᱟ ᱠᱚᱜᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱮᱦᱮᱧ ᱱᱚᱣᱟ ᱟᱹᱛᱩ ᱨᱮᱞᱤᱧ ᱡᱟᱶᱟᱭ ᱠᱟᱱᱟ ᱡᱮ ᱟᱹᱰᱤ ᱨᱟᱹᱥᱠᱟᱹ ᱜᱮ ᱦᱩᱭᱩᱜᱼᱟ, ᱱᱚᱝᱠᱟ ᱦᱚᱸ ᱢᱟᱲᱟᱝ ᱛᱮ ᱦᱩᱭᱩᱜ ᱢᱟ᱾ ᱟᱨ ᱩᱱᱫᱤᱱ ᱢᱟ ᱪᱮᱫ ᱞᱮᱠᱟ ᱱᱟᱦᱟᱜ ᱤᱭᱟᱹ ᱟᱞᱮ ᱢᱟ ᱞᱟᱹᱭ ᱤᱭᱟᱹ ᱛᱮᱜᱮ ᱞᱮ ᱵᱟᱲᱟᱭ ᱠᱟᱜᱼᱟ, ᱚᱱᱠᱟ ᱵᱟᱞᱮ ᱧᱮᱞ ᱠᱟᱜᱼᱟ᱾ ᱛᱚ ᱚᱱᱟ ᱠᱚᱜᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱚᱝᱠᱟ ᱜᱮ ᱮᱱᱮᱡ ᱥᱮᱨᱮᱧ ᱦᱩᱭᱩᱜᱼᱟ ᱟᱨ ᱡᱚᱛᱚ ᱠᱚᱠᱚ ᱥᱮᱴᱮᱨᱚᱜ ᱢᱟᱵᱚᱱ ᱱᱚᱝᱠᱟ ᱜᱮ᱾ ᱟᱹᱰᱤ ᱱᱟᱯᱟᱭ ᱜᱮ᱾ ᱟᱪᱪᱷᱟ, ᱱᱚᱰᱮ ᱞᱤᱧ ᱩᱭᱦᱟᱹᱨ ᱜᱚᱫ ᱠᱮᱜᱼᱟ, ᱟᱹᱰᱤ ᱱᱟᱯᱟᱭ, ᱱᱚᱣᱟ ᱢᱟ ᱟᱹᱰᱤ ᱥᱚᱢᱟᱡᱽ ᱨᱮᱭᱟᱜ ᱠᱟᱛᱷᱟ ᱵᱤᱱ ᱨᱟᱠᱟᱵ ᱜᱚᱫ ᱠᱮᱜᱼᱟ᱾ ᱟᱪᱪᱷᱟ, ᱟᱵᱚ ᱱᱚᱣᱟ ᱟᱹᱛᱩ ᱨᱮ ᱚᱱᱠᱟ ᱚᱞᱪᱤᱠᱤ ᱠᱚᱠᱚ ᱚᱞᱚᱜ ᱠᱟᱱᱟ ᱥᱮ ᱵᱟᱝ ᱜᱤᱫᱽᱨᱟᱹ ᱠᱚ? ᱚᱞᱪᱤᱠᱤ ᱠᱚ ᱚᱞᱚᱜ ᱠᱟᱱ ᱛᱟᱦᱮᱸᱫ ᱠᱚ, ᱟᱫᱚ ᱛᱚ ᱰᱷᱮᱨ ᱫᱷᱟᱨᱟ ᱠᱚ ᱚᱞ ᱠᱮᱫ ᱠᱷᱟᱱ ᱚᱱᱟ ᱠᱚᱫᱚ ᱠᱚ ᱤᱭᱟᱹ ᱠᱟᱜᱼᱟ, ᱛᱚ ᱚᱞᱚᱜ ᱠᱟᱱ ᱛᱟᱦᱮᱸᱫ ᱠᱚ᱾ ᱟᱫᱚ ᱰᱷᱮᱨ ᱠᱚ ᱚᱞ ᱠᱮᱫ ᱮᱴᱟᱜᱟᱜ ᱛᱮ, ᱮᱱᱠᱷᱟᱱ ᱟᱵᱚᱣᱟᱜ ᱛᱮ ᱰᱷᱮᱨ ᱚᱞ ᱞᱮᱠᱷᱟᱱ ᱫᱚ ᱪᱮᱫ ᱚᱱᱠᱟ ᱚᱱᱟ ᱦᱚᱸ ᱜᱟᱱᱚᱜ ᱜᱮᱭᱟ, ᱚᱱᱟ ᱦᱚᱸ ᱟᱹᱰᱤ ᱢᱟᱨᱟᱝ ᱠᱟᱛᱷᱟ ᱠᱟᱱ ᱜᱮᱭᱟ ᱡᱮ ᱟᱵᱚᱣᱟᱜ ᱚᱞ ᱦᱚᱸᱵᱚ ᱢᱟᱲᱟᱝ ᱟᱵᱚ ᱟᱨ ᱡᱚᱛᱚᱣᱟᱜ ᱵᱚ ᱪᱤᱠᱟᱹᱭᱟ, ᱛᱚ ᱟᱵᱚ ᱦᱚᱸ ᱢᱟᱥᱴᱚᱨᱚᱜ ᱦᱚᱸ ᱦᱤᱡᱩᱜ ᱠᱟᱱ ᱜᱮᱭᱟ ᱟᱨ ᱚᱞ ᱦᱚᱪᱚᱭᱮᱫ ᱠᱚᱜᱮ, ᱯᱟᱲᱦᱟᱣᱮᱫ ᱠᱚᱣᱟ, ᱜᱤᱫᱽᱨᱟᱹ ᱠᱚ ᱯᱟᱲᱦᱟᱣᱮᱫ ᱠᱚᱜᱮᱭᱟ᱾ ᱱᱤᱛᱚᱜ ᱥᱚᱨᱠᱟᱨᱮ ᱢᱮᱱᱮᱫᱼᱟ, ᱳᱰᱤᱥᱟ ᱥᱚᱨᱠᱟᱨ, ᱡᱮ KG two PG, ᱢᱟᱱᱮ 1 ᱠᱞᱟᱥ ᱠᱷᱚᱱᱟᱜ ᱵᱚᱱ ᱯᱟᱲᱦᱟᱜᱼᱟ, ᱠᱚᱞᱮᱡᱽ ᱠᱚ ᱦᱟᱱᱛᱮ ᱡᱟᱦᱟᱸ ᱛᱤᱱᱟᱹᱜ ᱜᱮ ᱛᱟᱵᱚᱱ ᱚᱞᱚᱜ ᱢᱮᱱᱟᱜᱼᱟ, ᱩᱱᱟᱹᱜ ᱫᱷᱟᱹᱨᱤᱡ ᱵᱚᱱ ᱚᱞ ᱫᱟᱲᱮᱭᱟᱜᱼᱟ᱾ ᱮᱱᱠᱷᱟᱱ ᱱᱤᱛᱚᱜ ᱡᱩᱫᱤ ᱟᱵᱚ ᱡᱟᱦᱟᱸ ᱟᱲᱟᱝ ᱛᱮᱵᱚᱱ ᱨᱚᱲ ᱠᱟᱱᱟ, ᱡᱟᱦᱟᱸ ᱨᱮᱵᱚᱱ ᱡᱚᱱᱢᱚ ᱟᱠᱟᱱᱟ, ᱚᱱᱟ ᱟᱲᱟᱝ ᱛᱮ ᱡᱩᱫᱤ ᱚᱞ ᱯᱟᱲᱦᱟᱣ ᱞᱮᱱᱠᱷᱟᱱ ᱵᱮᱥᱚᱜᱼᱟ ᱪᱮ ᱵᱟᱝ? ᱟᱹᱵᱤᱱ ᱪᱮᱫ ᱵᱤᱱ ᱩᱭᱦᱟᱹᱨᱮᱜᱼᱟ? ᱦᱚᱸ, ᱵᱮᱥᱚᱜᱼᱟ᱾ ᱟᱨ ᱡᱩᱫᱤ ᱢᱟᱱᱮ ᱯᱩᱭᱥᱟᱹ ᱴᱟᱠᱟ ᱠᱚᱨᱮ ᱤᱧ ᱥᱮᱫ ᱛᱤᱧ ᱢᱮᱱᱮᱫᱼᱟ, ᱡᱚᱛᱚ ᱜᱮ ᱟᱵᱚᱣᱟᱜ ᱦᱚᱸ ᱱᱤᱦᱟᱹᱛ ᱠᱚ ᱧᱮᱞ ᱫᱟᱲᱮᱭᱟᱜ ᱢᱟ, ᱵᱟᱲᱟᱭ ᱫᱟᱲᱮᱭᱟᱜ ᱢᱟ, ᱫᱤᱥᱚᱢ ᱫᱩᱱᱤᱭᱟᱹ ᱨᱮ ᱵᱟᱝᱟ ᱥᱟᱱᱛᱟᱲ ᱦᱚᱸ ᱦᱮᱱᱟᱜ ᱠᱚᱜᱮᱭᱟ᱾ ᱛᱚ ᱯᱩᱭᱥᱟᱹ ᱴᱟᱠᱟ ᱨᱮᱦᱚᱸ ᱦᱮᱱᱟᱜ ᱢᱟ, ᱟᱨ ᱡᱚᱛᱚᱣᱟᱜ ᱨᱮᱦᱚᱸ ᱥᱠᱩᱞ ᱠᱚ ᱡᱚᱛᱚᱣᱟᱜ ᱠᱷᱩᱞᱟᱹᱜ ᱢᱟ, ᱠᱚᱞᱮᱡᱽ ᱠᱚ ᱪᱚ ᱜᱤᱫᱽᱨᱟᱹ ᱠᱚ ᱡᱚᱛᱚᱣᱟᱜ ᱠᱚ ᱵᱟᱰᱟᱭ ᱫᱟᱲᱮᱭᱟᱜ ᱢᱟ᱾ ᱟᱨ ᱱᱤᱦᱟᱹᱛ ᱵᱚ ᱵᱟᱰᱟᱭ ᱦᱚᱪᱚ ᱠᱚᱣᱟ᱾ ᱟᱫᱚ ᱟᱯᱮ ᱠᱚᱜᱮ ᱱᱤᱦᱟᱹᱛ ᱦᱮᱱᱟᱜ ᱯᱮ, ᱱᱤᱦᱟᱹᱛ ᱯᱮ ᱥᱟᱦᱟᱡᱽᱡᱚ ᱞᱮᱭᱟ᱾ ᱟᱨ ᱠᱚᱨᱟᱣ ᱠᱟᱛᱮ ᱵᱚ ᱫᱮᱠᱷᱟᱣᱟ᱾ ᱟᱨ ᱫᱤᱥᱚᱢ ᱫᱩᱱᱤᱭᱟᱹ ᱨᱮ ᱡᱟᱛᱮ ᱟᱵᱚᱣᱟᱜ ᱚᱞᱪᱤᱠᱤ ᱪᱮ ᱟᱵᱚᱣᱟᱜ ᱨᱚᱲ ᱞᱟᱸᱫᱟ ᱪᱮ ᱟᱵᱚᱣᱟᱜ ᱮᱱᱮᱡ ᱥᱮᱨᱮᱧ ᱡᱚᱛᱚ ᱦᱚᱲ ᱠᱚ ᱵᱟᱰᱟᱭ ᱢᱟ᱾ ᱟᱨ ᱪᱮᱫᱚᱜ ᱢᱟᱠᱚ, ᱟᱵᱚ ᱵᱚ ᱪᱮᱫ ᱦᱚᱪᱚ ᱠᱚᱣᱟ ᱡᱮ ᱟᱵᱚᱣᱟᱜ ᱥᱟᱱᱛᱟᱲ ᱨᱮ ᱨᱚᱲ ᱞᱟᱸᱫᱟ ᱦᱮᱱᱟᱜᱼᱟ, ᱡᱮ ᱥᱮᱨᱮᱧ ᱪᱮ ᱚᱞᱪᱤᱠᱤ, ᱚᱱᱟ ᱠᱚᱜᱮ ᱟᱹᱰᱤ ᱢᱟᱨᱟᱝ ᱠᱟᱛᱷᱟ᱾ ᱱᱤᱛᱚᱜ ᱟᱹᱰᱤ ᱜᱟᱱ ᱵᱚ ᱟᱵᱚ ᱥᱟᱱᱛᱟᱲ ᱥᱚᱢᱟᱡᱽ ᱨᱮ ᱢᱟᱲᱟᱝ ᱠᱟᱱᱟ, ᱟᱨᱦᱚᱸ ᱡᱟᱹᱱᱤᱡ ᱵᱚ ᱢᱟᱲᱟᱝ ᱚᱜ ᱢᱟ᱾ ᱟᱪᱪᱷᱟ, ᱟᱹᱵᱤᱱ ᱵᱤᱱ ᱵᱟᱲᱟᱭᱟ ᱪᱮ ᱵᱟᱝ ᱚᱞᱪᱤᱠᱤ ᱚᱞᱚᱜ? ᱟᱹᱞᱤᱧ? ᱦᱳᱭ᱾ ᱟᱹᱞᱤᱧ ᱦᱚᱸ ᱱᱟᱥᱮ ᱪᱷᱚᱲᱮ ᱞᱤᱧ ᱵᱟᱰᱟᱭᱟ, ᱟᱫᱚ ᱟᱭᱳ ᱵᱟᱵᱟ ᱠᱚᱠᱚ ᱠᱤᱪᱷᱩ ᱠᱚ ᱤᱭᱟᱹ ᱞᱮᱠᱷᱟᱱ ᱠᱚᱢ ᱫᱷᱟᱨᱟ ᱞᱤᱧ ᱵᱟᱰᱟᱭᱟ, ᱟᱨ ᱟᱹᱰᱤ ᱰᱷᱮᱨ ᱫᱚ ᱵᱟᱹᱞᱤᱧ ᱵᱟᱰᱟᱭᱟ᱾ ᱟᱪᱪᱷᱟ, ᱟᱵᱚ ᱡᱟᱦᱟᱸ ᱛᱤᱱᱟᱹᱜ ᱠᱚ ᱚᱞ ᱠᱚ ᱢᱮᱱᱟᱜ ᱠᱚᱣᱟ, ᱚᱠᱠᱷᱚᱨ ᱠᱚ ᱟᱨ ᱚᱱᱟ ᱞᱮᱴᱟᱨ ᱠᱚ, ᱩᱱᱠᱩ ᱫᱚᱵᱤᱱ ᱚᱞ ᱪᱟᱵᱟ ᱟᱠᱟᱫ ᱠᱚᱣᱟ ᱪᱮ ᱵᱟᱝ? ᱩᱨᱩᱢ ᱟᱠᱟᱫ ᱠᱚᱣᱟ ᱵᱤᱱ ᱪᱮ ᱵᱟᱝ? ᱩᱨᱩᱢ ᱟᱠᱟᱫ ᱠᱚᱣᱟᱞᱤᱧ, ᱟᱫᱚ ᱟᱹᱰᱤ ᱫᱤᱱ ᱦᱩᱭᱱᱟ, ᱩᱱᱟᱹᱜ ᱤᱭᱟᱹ ᱩᱭᱦᱟᱹᱨ ᱵᱟᱹᱱᱩᱜ ᱟᱹᱱᱤᱡ ᱟᱨ᱾ ᱦᱤᱲᱤᱧᱮᱫ ᱠᱚᱣᱟ ᱵᱤᱱ? ᱦᱳᱭ᱾ ᱟᱞᱚᱵᱤᱱ ᱦᱤᱲᱤᱧ ᱠᱚᱣᱟ, ᱟᱨᱦᱚᱸ ᱪᱮᱛᱟᱱ ᱥᱮᱫ ᱨᱟᱠᱟᱵ ᱵᱤᱱ᱾ ᱦᱳᱭ, ᱦᱳᱭ᱾ ᱪᱮᱥᱴᱟᱭᱟ ᱵᱚᱱ᱾ ᱟᱪᱪᱷᱟ, ᱟᱹᱞᱤᱧ ᱯᱟᱦᱴᱟ ᱥᱮᱫ ᱠᱷᱚᱱ, ᱡᱮᱦᱮᱛᱩ ᱟᱹᱵᱤᱱ ᱵᱤᱱ ᱢᱮᱱ ᱠᱮᱜᱼᱟ ᱡᱮ ᱚᱞᱪᱤᱠᱤ ᱟᱹᱞᱤᱧ ᱞᱤᱧ, ᱚᱞᱪᱤᱠᱤ ᱠᱟᱛᱷᱟ ᱵᱤᱱ ᱨᱟᱠᱟᱵ ᱠᱮᱜᱼᱟ, ᱟᱫᱚ ᱚᱞᱚᱜ ᱵᱤᱱ ᱪᱮᱫ ᱞᱮᱜᱼᱟ, ᱵᱤᱱ ᱦᱤᱲᱤᱧ ᱟᱠᱟᱫ, ᱟᱫᱚ ᱟᱹᱞᱤᱧ ᱯᱟᱦᱴᱟ ᱥᱮᱫ ᱠᱷᱚᱱ ᱞᱤᱧ ᱩᱭᱦᱟᱹᱨ ᱠᱮᱜᱼᱟ, ᱟᱫᱚ ᱟᱹᱞᱤᱧ ᱥᱮᱫ ᱠᱷᱚᱱ ᱢᱤᱫᱴᱤᱡ ᱠᱤᱛᱟᱹᱵ ᱞᱤᱧ ᱮᱢᱟ ᱵᱤᱱᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱱᱚᱰᱮ ᱱᱟᱦᱟᱜ ᱡᱩᱣᱟᱹᱱ ᱠᱩᱲᱤ ᱜᱤᱫᱽᱨᱟᱹ ᱠᱚ ᱢᱮᱱᱟᱜ ᱟᱠᱟᱫ ᱠᱚᱣᱟ ᱟᱨ ᱵᱟᱝ ᱠᱚᱲᱟ ᱠᱚ, ᱟᱨ ᱱᱚᱣᱟ ᱟᱹᱵᱤᱱᱟᱜ ᱛᱤ ᱨᱮᱞᱤᱧ ᱪᱟᱞ ᱠᱟᱜ ᱠᱟᱱᱟ, ᱟᱨ ᱱᱚᱣᱟᱛᱮ ᱟᱹᱵᱤᱱ ᱡᱮᱢᱚᱱ ᱥᱟᱵ ᱵᱤᱱ, ᱟᱨ ᱱᱚᱣᱟᱛᱮ ᱟᱵᱚ ᱡᱤᱵᱚᱱ, ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱚᱞ ᱪᱮᱫᱚᱜ ᱞᱟᱹᱜᱤᱫ ᱟᱹᱵᱤᱱ, ᱥᱮᱨᱢᱟ ᱞᱤᱧ ᱦᱤᱡᱩᱜᱼᱟ, ᱠᱩᱞᱤ ᱵᱤᱱᱟ᱾ ᱚᱞ ᱪᱮᱫᱚᱜ ᱞᱟᱹᱜᱤᱫ ᱟᱹᱵᱤᱱ ᱵᱤᱱ ᱞᱟᱹᱭ ᱟᱠᱚᱣᱟ ᱡᱮ ᱡᱚᱛᱚ ᱦᱚᱲ ᱱᱚᱣᱟ ᱛᱮᱵᱚᱱ ᱪᱮᱫᱚᱜ ᱢᱟ ᱢᱮᱱᱛᱮ, ᱱᱚᱣᱟ ᱫᱚ ᱟᱵᱚᱣᱟᱜ ᱡᱟᱱᱟᱢ ᱟᱲᱟᱝ ᱠᱟᱱᱟ᱾ ᱦᱮᱸ ᱪᱮ, ᱡᱟᱦᱟᱱᱟᱜ ᱛᱮᱵᱚᱱ ᱨᱚᱲ ᱠᱟᱱᱟ ᱚᱱᱟᱛᱮ, ᱟᱨ ᱱᱚᱣᱟᱛᱮ ᱪᱮᱫᱚᱜ ᱞᱟᱹᱜᱤᱫ ᱡᱚᱛᱚ ᱦᱚᱲ ᱛᱮᱵᱚᱱ ᱠᱩᱨᱩᱢᱩᱴᱩᱭ ᱢᱟ᱾ 100 ᱥᱮᱨᱢᱟ ᱯᱩᱨᱟᱹᱣᱮᱱᱟ ᱱᱚᱣᱟ ᱚᱞ ᱚᱰᱚᱠ ᱠᱟᱛᱮ᱾ ᱦᱳᱭ᱾ ᱱᱩᱭ ᱦᱚᱸ ᱜᱩᱨᱩ ᱜᱚᱢᱠᱮ ᱟᱵᱚᱣᱟᱜ ᱟᱹᱰᱤ ᱞᱮᱠᱟᱱᱟᱜ ᱠᱟᱹᱢᱤ ᱟᱠᱟᱫ ᱟᱵᱚ ᱞᱟᱹᱜᱤᱫ᱾ ᱛᱚ ᱴᱷᱤᱠ ᱜᱮᱭᱟ, ᱛᱚᱵᱮ ᱠᱷᱟᱱ ᱱᱚᱣᱟ ᱠᱟᱹᱢᱤ ᱨᱮ ᱞᱟᱜᱟᱣ ᱵᱤᱱ, ᱟᱹᱞᱤᱧ ᱥᱮᱫ ᱠᱷᱚᱱ ᱞᱤᱧ ᱨᱚᱲ ᱫᱚᱦᱚ ᱠᱟᱜ ᱠᱟᱱᱟ᱾ ᱴᱷᱤᱠ ᱜᱮᱭᱟ, ᱢᱩᱪᱟᱹᱫ ᱨᱮ ᱡᱚᱦᱟᱨ ᱜᱮ᱾